ᱡᱚᱦᱟᱨ ᱫᱤᱥᱚᱢ ᱯᱮᱲᱟ, ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱠᱚᱯᱛᱤᱯᱚᱫᱟ ᱵᱞᱚᱠ ᱨᱮᱭᱟᱜ ᱥᱚᱨᱚᱛ ᱛᱷᱟᱱᱟ ᱡᱟᱯᱟᱜ ᱠᱷᱩᱴᱟᱹᱯᱟᱲᱟ ᱟᱹᱛᱩ᱾ ᱫᱤᱥᱚᱢ ᱯᱮᱲᱟ, ᱱᱚᱣᱟ ᱠᱷᱩᱴᱟᱹᱯᱟᱲᱟ ᱟᱹᱛᱩ ᱨᱮ ᱛᱮᱦᱮᱧ ᱫᱩᱠᱟᱱ ᱠᱷᱚᱵᱚᱨ, ᱫᱩᱠᱟᱱ ᱠᱷᱚᱵᱚᱨ ᱢᱮᱱᱛᱮ ᱫᱚ ᱟᱵᱚ ᱵᱚ ᱟᱸᱡᱚᱢ ᱟᱠᱟᱫ ᱜᱮᱭᱟ, ᱢᱤᱫ ᱥᱟᱶᱛᱟ ᱥᱩᱥᱟᱹᱨᱤᱭᱟᱹ, ᱫᱤᱥᱚᱢ ᱫᱩᱞᱟᱹᱲᱤᱭᱟᱹ, ᱫᱤᱥᱚᱢ ᱫᱚᱨᱚᱫᱤᱭᱟᱹ ᱥᱟᱞᱠᱷᱟᱱ ᱢᱩᱨᱢᱩ, ᱡᱟᱦᱟᱸᱭ ᱥᱚᱨᱚᱛ ᱯᱚᱧᱪᱟᱭᱮᱛ, ᱥᱚᱨᱚᱛ ᱡᱤᱯᱤ ᱟᱹᱛᱩ ᱠᱷᱩᱴᱟᱹᱯᱟᱲᱟ ᱨᱮ ᱡᱟᱱᱟᱢ ᱞᱮᱱᱟ ᱠᱤᱱ, ᱩᱱᱠᱤᱱ ᱛᱮᱦᱮᱧ ᱠᱤᱱ ᱵᱚᱸᱜᱟ ᱛᱟᱞᱟ ᱟᱠᱟᱱᱟ, ᱚᱸᱰᱮ ᱵᱚ ᱥᱮᱴᱮᱨ ᱟᱠᱟᱱᱟ᱾ ᱛᱚ ᱫᱤᱥᱚᱢ ᱦᱚᱲ ᱟᱯᱮ ᱞᱤᱧ ᱵᱟᱲᱟᱭ ᱦᱚᱪᱚᱭᱮᱫ ᱯᱮᱭᱟ, ᱥᱟᱞᱠᱷᱟᱱ ᱢᱩᱨᱢᱩ ᱜᱚᱢᱠᱮ ᱛᱤᱠᱤᱱ ᱫᱚ ᱢᱤᱫ ᱥᱚᱢᱟᱡᱽ ᱥᱮᱵᱤ ᱞᱮᱠᱟᱛᱮ ᱦᱚᱸᱠᱤᱱ ᱛᱟᱦᱮᱸ ᱠᱟᱱ ᱜᱮᱭᱟ᱾ ᱟᱹᱫᱤᱵᱟᱹᱥᱤ ᱡᱟᱦᱟᱸ ᱜᱮ ᱢᱮᱱᱟᱜ ᱵᱚᱱ, ᱟᱹᱫᱤᱵᱟᱹᱥᱤ ᱜᱟᱶᱛᱟ, ᱡᱚᱛᱚ ᱜᱟᱶᱛᱟ ᱥᱟᱞᱟᱜ ᱥᱟᱹᱜᱟᱹᱭ ᱛᱟᱦᱮᱸ ᱠᱟᱱ ᱛᱟᱹᱠᱤᱱᱟ᱾ ᱮᱱᱦᱚᱸ ᱟᱹᱰᱤᱜᱟᱱ ᱟᱹᱫᱤᱵᱟᱹᱥᱤ ᱠᱚ ᱵᱟᱠᱷᱨᱟ ᱠᱤᱱ ᱠᱟᱹᱢᱤ ᱞᱟᱜᱼᱟ᱾ 1997 ᱠᱷᱚᱱ 2002 ᱵᱷᱳᱨ ᱥᱚᱨᱚᱛ ᱯᱚᱧᱪᱟᱭᱮᱛ ᱨᱮ ᱢᱤᱫ ᱥᱚᱨᱯᱚᱧᱪ ᱞᱮᱠᱟᱛᱮ ᱦᱚᱸᱠᱤᱱ ᱛᱟᱦᱮᱸ ᱠᱟᱱ ᱜᱮᱭᱟ᱾ ᱟᱪᱟᱨ, ᱵᱤᱪᱟᱹᱨ, ᱞᱟᱜ, ᱨᱚᱜ, ᱡᱷᱚᱛᱚ ᱞᱮᱠᱟᱱᱟᱜ ᱠᱟᱹᱢᱤ ᱠᱤᱱ ᱵᱟᱲᱟᱭ ᱛᱟᱦᱮᱸᱫ᱾ ᱢᱤᱫ ᱪᱟᱹᱥᱤ ᱪᱟᱥ ᱡᱤᱵᱚᱱ ᱠᱷᱚᱱ ᱠᱤᱱ ᱟᱱᱫᱳᱞᱚᱱ ᱠᱤᱱ ᱮᱛᱚᱦᱚᱵ ᱞᱟᱜᱼᱟ᱾ ᱵᱷᱩᱵᱽᱱᱮᱥᱚᱨ ᱵᱤᱡᱮᱵᱤ ᱠᱚᱞᱮᱡᱽ ᱨᱮᱠᱤᱱ +2 ᱚᱞ ᱵᱷᱟᱜᱟᱣ ᱠᱟᱛᱮ ᱨᱟᱡᱽᱱᱳᱭᱛᱤᱠ ᱟᱱᱫᱳᱞᱚᱱ ᱨᱮᱦᱚᱸ ᱠᱤᱱ ᱢᱮᱥᱟ ᱟᱠᱟᱱᱟ᱾ ᱩᱱᱠᱤᱱ ᱜᱚᱢᱠᱮ ᱛᱤᱠᱤᱱ ᱛᱮᱦᱮᱧ ᱠᱤᱱ ᱵᱚᱸᱜᱟ ᱛᱟᱞᱟᱭᱮᱱᱟ᱾ ᱦᱩᱯᱠᱟᱹ ᱜᱮ ᱛᱮᱦᱮᱧ ᱪᱟᱞᱟᱣᱮᱱ ᱧᱤᱫᱟᱹ 10 ᱴᱟᱲᱟᱝ ᱨᱮ ᱟᱹᱠᱤᱱ ᱦᱩᱫᱽᱜᱷᱟᱛ, ᱡᱟᱦᱟᱸ ᱠᱚ ᱢᱮᱛᱟᱜ ᱠᱟᱱᱟ ᱥᱟᱱᱛᱟᱲ ᱛᱮ ᱱᱟᱦᱟᱜ ᱢᱤᱫᱴᱟᱝ ᱟᱹᱰᱤ ᱢᱟᱨᱟᱝ ᱨᱳᱜᱽ ᱞᱮᱠᱟᱱ ᱤᱫᱤ ᱠᱟᱛᱮ ᱠᱤᱱ ᱵᱚᱸᱜᱟ ᱛᱟᱞᱟᱭᱮᱱᱟ᱾ ᱜᱚᱢᱠᱮ ᱠᱚ ᱩᱱᱠᱤᱱ ᱢᱤᱫ ᱫᱤᱥᱚᱢ ᱫᱩᱞᱟᱹᱲᱤᱭᱟᱹ ᱥᱩᱢᱩᱝ ᱦᱚᱸ ᱵᱟᱝᱠᱤᱱ ᱛᱟᱦᱮᱸ ᱠᱟᱱᱟ, ᱪᱮ ᱨᱟᱡᱽᱱᱮᱛᱟ ᱦᱚᱸ ᱵᱟᱝᱠᱤᱱ ᱛᱟᱦᱮᱸ ᱠᱟᱱᱟ, ᱢᱤᱫ ᱚᱱᱚᱞᱤᱭᱟᱹ ᱦᱚᱸᱠᱤᱱ ᱛᱟᱦᱮᱸ ᱠᱟᱱᱟ᱾ ᱟᱹᱠᱤᱱ ᱚᱱᱚᱞ ᱯᱩᱛᱷᱤ ᱛᱟᱦᱮᱸ ᱠᱟᱱᱟ ᱟᱢᱵᱟᱵᱟᱹᱥᱭᱟᱹ, ᱠᱩᱦᱲᱟᱹ, ᱛᱚᱯᱚᱞ ᱱᱟᱹᱲᱤ ᱨᱮ ᱫᱟᱜᱟᱵᱟᱹᱡᱽ, ᱱᱚᱣᱟ ᱞᱮᱠᱟᱱ ᱯᱩᱛᱷᱤ ᱦᱚᱸᱠᱤᱱ ᱚᱞ ᱞᱮᱫᱼᱟ᱾ ᱟᱨ ᱠᱷᱮᱞᱳᱰ ᱨᱤᱱᱤᱡ ᱢᱤᱫ ᱰᱟᱭᱨᱮᱠᱴᱚᱨ ᱦᱚᱸᱠᱤᱱ ᱛᱟᱦᱮᱸ ᱠᱟᱱᱟ, ᱢᱤᱫ ᱮᱠᱴᱚᱨ ᱦᱚᱸᱠᱤᱱ ᱛᱟᱦᱮᱸ ᱠᱟᱱᱟ, ᱢᱤᱫ ᱥᱮᱨᱮᱧ ᱥᱤᱠᱟᱹᱨᱤᱭᱟᱹ ᱦᱚᱸᱠᱤᱱ ᱛᱟᱦᱮᱸ ᱠᱟᱱᱟ᱾ ᱴᱟᱢᱟᱠ, ᱛᱩᱢᱫᱟᱜ, ᱜᱷᱩᱲᱤ, ᱪᱚᱲᱪᱩᱲᱤ, ᱠᱚᱨᱛᱟᱞ, ᱡᱷᱚᱛᱚ ᱞᱮᱠᱟ ᱨᱩ ᱠᱤᱱ ᱵᱟᱰᱟᱭ ᱛᱟᱦᱮᱸᱫ᱾ ᱢᱮᱱᱠᱷᱟᱱ ᱪᱟᱹᱠᱨᱤ ᱵᱟᱹᱜᱤ ᱦᱚᱴᱚ ᱠᱟᱛᱮ ᱥᱚᱢᱟᱡᱽ ᱠᱤᱱ ᱥᱮᱵᱟᱭᱮᱫ ᱛᱟᱦᱮᱸᱫ᱾ ᱱᱚᱝᱠᱟᱱ ᱜᱚᱢᱠᱮ ᱛᱮᱦᱮᱧ ᱟᱵᱚ ᱛᱟᱞᱟᱨᱮ ᱵᱟᱹᱱᱩᱜ ᱠᱤᱱᱟ᱾ ᱱᱚᱣᱟ ᱜᱮ ᱟᱹᱰᱤ ᱢᱟᱨᱟᱝ ᱫᱩᱠᱟᱱ ᱠᱟᱛᱷᱟ ᱮᱱᱟ᱾ ᱚᱱᱟ ᱟᱹᱛᱩ ᱨᱮ ᱛᱮᱦᱮᱧ ᱞᱤᱧ ᱦᱮᱡ ᱥᱮᱴᱮᱨ ᱟᱠᱟᱱᱟ᱾ ᱛᱚ ᱚᱱᱟ ᱟᱹᱛᱩ ᱨᱤᱱ ᱢᱟᱹᱡᱷᱤ, ᱢᱚᱬᱮ ᱦᱚᱲ, ᱯᱩᱧᱪᱩ ᱯᱚᱸᱰᱮᱛ ᱠᱚ ᱡᱷᱚᱛᱚ ᱦᱚᱲ ᱵᱚᱱ ᱠᱩᱞᱤ ᱠᱚᱣᱟ᱾ ᱟᱨ ᱫᱮᱞᱟ ᱵᱚᱱ ᱚᱱᱟ ᱠᱷᱩᱴᱟᱹᱯᱟᱲᱟ ᱟᱹᱛᱩ ᱢᱟᱹᱡᱷᱤ ᱢᱚᱬᱮ ᱦᱚᱲ ᱴᱷᱮᱱ ᱵᱚᱱ ᱥᱮᱴᱮᱨᱚᱜᱼᱟ᱾ ᱫᱮᱞᱟ᱾ ᱤᱧ ᱥᱚᱨᱚᱛ ᱨᱮᱱ ᱢᱟᱹᱡᱷᱤ ᱵᱟᱵᱟ ᱟᱨ ᱱᱚᱣᱟ 84 ᱯᱤᱲ ᱨᱮᱱ ᱯᱟᱨᱜᱟᱱᱟ ᱜᱚᱢᱠᱮ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ᱾ ᱛᱚ ᱟᱹᱰᱤ ᱫᱩᱠ ᱜᱮᱞᱤᱧ ᱵᱩᱡᱷᱟᱹᱣᱮᱫᱼᱟ᱾ ᱦᱚᱞᱟ 4:23 ᱨᱮᱜᱮ ᱟᱡ ᱥᱟᱞᱟᱜ ᱯᱷᱳᱱ ᱛᱮᱞᱤᱧ ᱨᱚᱯᱚᱲ ᱞᱮᱱᱟ᱾ ᱛᱚ ᱢᱟᱲᱟᱝ ᱫᱚ ᱦᱟᱞᱚ ᱡᱚᱦᱚᱜ ᱫᱚ ᱱᱟᱥᱮ ᱢᱟᱱᱮ ᱟᱵᱚ ᱠᱚ ᱢᱮᱱᱟ ᱜᱮᱨᱟᱝ ᱞᱮᱠᱟ ᱠᱤᱱ ᱦᱟᱞᱚ ᱠᱮᱜᱼᱟ, ᱛᱟᱭᱚᱢ ᱢᱟ ᱟᱹᱰᱤ ᱪᱚᱨᱚᱠ ᱞᱤᱧ ᱨᱚᱯᱚᱲ ᱮᱱᱟ᱾ ᱟᱹᱠᱤᱱ ᱵᱮᱥ ᱧᱚᱜ ᱪᱮᱫ ᱞᱮᱠᱟ ᱠᱤᱱ ᱨᱚᱯᱚᱲᱟ ᱚᱱᱠᱟ ᱜᱮᱞᱤᱧ ᱨᱚᱯᱚᱲ ᱮᱱᱟ᱾ ᱟᱫᱚᱧ ᱠᱩᱞᱤᱭᱮᱫ ᱠᱤᱱᱟ, "ᱚᱠᱟᱨᱮ ᱢᱮᱱᱟᱜ ᱵᱤᱱᱟ ᱵᱷᱚᱬᱡᱟ?" ᱵᱟᱝ ᱠᱟᱛᱷᱟ ᱱᱟ, ᱟᱹᱞᱤᱧ ᱫᱚ, ᱟᱹᱞᱤᱧ ᱫᱚ ᱩᱫᱟᱹᱲ ᱢᱮᱰᱤᱠᱮᱞ ᱨᱮ᱾ ᱵᱟᱝᱟ, ᱵᱟᱝᱟ, ᱵᱟᱹᱱᱩᱜ ᱞᱤᱧᱟ᱾ ᱟᱫᱚ ᱢᱮᱱᱟ, "ᱚᱠᱟᱨᱮ ᱢᱮᱱᱟᱜ ᱵᱤᱱᱟ?" "ᱯᱚᱰᱟᱰᱤᱦᱟᱹ ᱨᱮ᱾" ᱢᱮᱱᱟ, "ᱦᱳᱭ, ᱯᱚᱰᱟᱰᱤᱦᱟᱹ ᱨᱮ᱾" ᱟᱫᱚ ᱪᱮᱫ ᱞᱮᱠᱟ, ᱨᱩᱣᱟᱹ ᱫᱚᱵᱤᱱ ᱵᱮᱥ ᱟᱠᱟᱱᱟ? "ᱚ, ᱵᱮᱥ ᱟᱠᱟᱱᱟ᱾" ᱟᱫᱚ ᱮᱱᱮ ᱱᱟᱦᱟᱜ ᱞᱤᱧ ᱨᱚᱯᱚᱲ ᱟᱠᱟᱱᱟ᱾ ᱟᱨᱦᱚᱸ 8ᱴᱟ ᱠᱷᱟᱱ ᱞᱤᱧ ᱟᱸᱡᱚᱢ ᱠᱮᱫᱟ ᱠᱟᱛᱷᱟ ᱵᱚᱸᱜᱟ ᱛᱟᱞᱟᱭᱮᱱᱟ ᱠᱤᱱ᱾ ᱟᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱚ ᱟᱵᱚ ᱱᱤᱛᱚᱜ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱚᱠᱟ ᱠᱟᱹᱢᱤ ᱠᱩᱠᱢᱩ ᱞᱮ ᱩᱨᱟᱹ, ᱟᱞᱮ ᱞᱮ ᱟᱥᱟ ᱞᱮᱫᱼᱟ, ᱛᱚ ᱚᱱᱟ ᱠᱟᱹᱢᱤ ᱛᱮ ᱟᱛᱨᱟ ᱨᱮ ᱠᱮᱪᱮᱫ ᱫᱚᱦᱚᱭᱮᱱᱟ᱾ ᱛᱚ ᱟᱹᱠᱤᱱ ᱫᱚ ᱦᱩᱭᱩᱜ ᱠᱟᱱᱟᱞᱮ ᱟᱞᱮ ᱟᱹᱭᱩᱨ ᱞᱮᱠᱟᱞᱮ ᱫᱚᱦᱚ ᱞᱮᱫ ᱠᱤᱱᱟᱞᱮ ᱟᱵᱚ ᱫᱤᱠᱩ ᱫᱚᱨᱵᱟᱨ ᱠᱚᱨᱮ ᱮᱢᱟᱱ ᱠᱚᱨᱮ, ᱦᱮᱸ᱾ ᱟᱞᱮ ᱫᱚ ᱟᱹᱠᱤᱱ ᱛᱟᱭᱱᱚᱢ ᱞᱮ ᱛᱟᱦᱮᱸ ᱠᱟᱱᱟ᱾ ᱛᱚ ᱱᱤᱛᱚᱜ ᱫᱚ ᱠᱤᱱ ᱠᱤᱱ ᱪᱟᱞᱟᱣᱮᱱᱟ, ᱟᱹᱰᱤ ᱫᱩᱠ ᱨᱮᱭᱟᱜ ᱠᱟᱛᱷᱟ ᱵᱩᱡᱷᱟᱹᱜ ᱠᱟᱱᱟ ᱟᱵᱚ ᱥᱚᱢᱟᱡᱽ ᱪᱮᱛᱟᱱ ᱞᱟᱹᱜᱤᱫ᱾ ᱪᱮᱫ ᱪᱮᱫ ᱠᱚ ᱠᱟᱹᱢᱤ ᱦᱚᱨᱟ ᱨᱮ ᱡᱚᱯᱲᱟᱣ ᱠᱤᱱ ᱛᱟᱦᱮᱸ ᱠᱟᱱᱟ? ᱱᱩᱠᱤᱱ ᱫᱚ ᱟᱵᱚᱣᱟᱜ ᱥᱟᱶᱛᱟ ᱪᱮᱛᱟᱱ ᱨᱮᱦᱚᱸ ᱡᱚᱯᱲᱟᱣ ᱠᱤᱱ ᱛᱟᱦᱮᱸ ᱠᱟᱱᱟ, ᱟᱨ ᱟᱵᱚᱣᱟᱜ ᱨᱮᱸᱜᱮᱡ ᱚᱨᱮᱡ ᱦᱚᱲ ᱨᱮᱦᱚᱸ, ᱢᱟᱱᱮ, ᱡᱚᱛᱚ ᱦᱚᱲ, ᱟᱹᱰᱤ ᱦᱚᱲ ᱜᱮᱠᱤᱱ ᱚᱱᱠᱟ ᱜᱮ ᱩᱯᱠᱟᱹᱨ ᱟᱠᱟᱫ ᱠᱚᱣᱟ ᱠᱤᱱ᱾ ᱟᱫᱚ ᱱᱚᱣᱟ ᱢᱟᱲᱟᱝ ᱨᱮᱢᱟ ᱥᱚᱨᱯᱚᱧᱪ ᱦᱚᱸᱠᱤᱱ ᱛᱟᱦᱮᱸ ᱠᱟᱱ ᱜᱮᱭᱟ᱾ ᱩᱱ ᱡᱚᱦᱚᱜ ᱨᱟᱺᱰᱤ ᱫᱩᱠᱷᱤ ᱡᱟᱦᱟᱸ ᱜᱮ ᱟᱹᱠᱤᱱ ᱦᱚᱸᱠᱤᱱ ᱛᱟᱦᱮᱸ ᱠᱟᱱ ᱚᱠᱛᱚ ᱨᱮᱦᱚᱸ ᱱᱚᱝᱠᱟ, ᱢᱟᱱᱮ, ᱥᱚᱨᱠᱟᱨ ᱯᱟᱦᱴᱟ ᱠᱷᱚᱱᱟᱜ ᱤᱱᱫᱤᱨᱟ ᱟᱵᱟᱥ ᱠᱚ ᱮᱢᱟᱱ ᱠᱚ ᱡᱚᱛᱚ ᱠᱤᱱ ᱠᱚᱨᱟᱣ ᱠᱚ ᱛᱟᱦᱮᱸᱫ᱾ ᱛᱚ ᱱᱩᱠᱤᱱ ᱞᱮᱠᱟ ᱜᱚᱢᱠᱮ ᱫᱚ ᱱᱟᱦᱟᱜ ᱟᱫᱚ ᱦᱮᱸ ᱪᱚᱝ ᱧᱟᱢᱚᱜ ᱞᱟᱹᱜᱤᱫ ᱫᱚ ᱠᱚᱥᱴᱚ ᱠᱟᱱᱟ᱾ ᱟᱹᱞᱤᱧᱟᱜ ᱩᱯᱨᱩᱢ ᱦᱩᱭᱩᱜ ᱠᱟᱱᱟ ᱫᱚ, ᱧᱩᱛᱩᱢ ᱛᱟᱹᱞᱤᱧ ᱨᱚᱢᱮᱥ ᱦᱟᱸᱥᱫᱟ, ᱟᱨ ᱟᱹᱛᱩ ᱛᱟᱹᱞᱤᱧ ᱠᱚᱯᱴᱤᱯᱚᱫᱟ, ᱵᱞᱚᱠ ᱠᱩᱥᱤᱜᱟᱹᱲᱤᱭᱟᱹ᱾ ᱟᱨ ᱟᱹᱞᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱢᱩᱞᱩᱠ ᱯᱟᱨᱜᱟᱱᱟ ᱠᱟᱱᱟᱞᱤᱧ᱾ ᱚᱱᱟ ᱥᱟᱶᱛᱮ ᱟᱨᱦᱚᱸ ᱯᱤᱲ ᱯᱟᱨᱜᱟᱱᱟ ᱦᱚᱸᱞᱤᱧ ᱠᱟᱹᱢᱤ ᱠᱟᱱᱟ᱾ ᱪᱮᱫ ᱵᱤᱱ ᱞᱟᱹᱭᱟ ᱜᱚᱢᱠᱮ ᱛᱮᱦᱮᱧ? ᱟᱹᱰᱤ ᱫᱩᱠ ᱨᱮᱭᱟᱜ ᱠᱟᱛᱷᱟ, ᱪᱮᱫ ᱞᱤᱧ ᱞᱟᱹᱭᱟ, ᱦᱚᱞᱟ ᱢᱟᱦᱟᱸᱫᱮᱨ ᱜᱮᱞᱮ ᱟᱵᱚ ᱱᱚᱣᱟ ᱥᱟᱶᱛᱟ ᱵᱟᱵᱚᱫ ᱛᱮᱞᱮ ᱟᱹᱰᱤ ᱜᱟᱱ ᱞᱮ ᱫᱩᱲᱩᱵ ᱠᱟᱛᱮ ᱞᱮ ᱜᱟᱞᱢᱟᱨᱟᱣ ᱞᱮᱜᱼᱟ᱾ ᱛᱚ ᱦᱩᱯᱠᱟᱹ ᱢᱮᱱᱛᱮ ᱛᱮᱦᱮᱧ ᱡᱮᱛᱮ ᱵᱮᱲᱮ ᱜᱚᱡ ᱠᱷᱚᱵᱚᱨ ᱞᱤᱧ ᱟᱸᱡᱚᱢ ᱠᱮᱜᱼᱟ, ᱥᱤᱭᱳᱜ ᱠᱟᱱ ᱛᱟᱦᱮᱸᱫ ᱞᱤᱧ᱾ ᱟᱫᱚ ᱥᱤᱭᱳᱜ ᱠᱚ ᱵᱟᱹᱜᱤ ᱠᱟᱛᱮ ᱟᱫᱚ ᱠᱩᱨᱩᱢᱩᱴᱩ ᱱᱚᱜᱼᱚᱭ ᱞᱤᱧ ᱦᱮᱡ ᱟᱠᱟᱱᱟ᱾ ᱟᱹᱰᱤ ᱫᱩᱠ ᱞᱤᱧ ᱵᱩᱡᱷᱟᱹᱣᱮᱜᱼᱟ᱾ ᱱᱚᱣᱟ ᱥᱟᱶᱛᱟ ᱥᱩᱥᱟᱹᱨ ᱞᱟᱹᱜᱤᱫ ᱛᱮ ᱟᱞᱮ ᱠᱚ ᱡᱟᱦᱳ ᱛᱤᱱᱟᱹᱜ ᱜᱟᱱ ᱞᱮ ᱡᱚᱴᱟᱣ ᱠᱟᱛᱮ ᱟᱹᱰᱤ ᱜᱟᱱ ᱠᱟᱛᱷᱟ ᱠᱚᱞᱮ ᱠᱩᱠᱢᱩ ᱞᱮ ᱫᱚᱦᱚ ᱞᱮᱜᱼᱟ, ᱠᱤᱱᱛᱩ ᱚᱱᱟ ᱠᱚ ᱵᱟᱝ ᱯᱩᱨᱟᱹᱣ ᱞᱮᱱᱟ, ᱚᱱᱟᱜᱮ ᱟᱹᱰᱤ ᱜᱟᱱ ᱫᱩᱠ ᱞᱤᱧ ᱵᱩᱡᱷᱟᱹᱣᱮᱜᱼᱟ᱾ ᱥᱟᱞᱠᱷᱟᱱ ᱜᱚᱢᱠᱮ ᱤᱫᱤ ᱠᱟᱛᱮ ᱪᱮᱫ ᱪᱮᱫ ᱠᱚ ᱠᱟᱹᱢᱤ ᱦᱚᱨᱟ ᱥᱚᱨᱚᱛ ᱮᱨᱤᱭᱟ ᱨᱮ ᱰᱮᱵᱷᱞᱚᱯ ᱞᱮᱱᱟ? ᱟᱹᱰᱤ ᱜᱟᱱ ᱰᱮᱵᱷᱞᱚᱯ ᱟᱠᱟᱱᱟ᱾ ᱨᱮᱸᱜᱮᱡ ᱚᱨᱮᱡ ᱵᱷᱟᱞᱚ ᱢᱚᱱᱫᱚ ᱛᱮᱦᱮᱧ ᱠᱚ ᱦᱚᱨ ᱵᱤᱨ ᱞᱚᱥᱚᱫ ᱮᱢᱟᱱ ᱠᱚ᱾ ᱛᱚ ᱡᱟᱦᱳ ᱟᱨᱚ ᱥᱮᱫᱟᱭ ᱢᱟ ᱥᱚᱨᱯᱚᱧᱪ ᱠᱤᱱ ᱛᱟᱦᱮᱸ ᱠᱟᱱᱟ, ᱟᱹᱰᱤᱜᱟᱱ ᱡᱚᱴᱟᱣ ᱜᱮᱞᱮ ᱛᱟᱦᱮᱸ ᱠᱟᱱᱟ, ᱠᱤᱱᱛᱩ ᱡᱟᱦᱳ ᱟᱹᱰᱤᱜᱟᱱ ᱦᱚᱲ ᱞᱟᱹᱜᱤᱫ ᱛᱮᱫᱚ ᱟᱹᱰᱤᱜᱟᱱ ᱠᱤᱱ ᱠᱩᱨᱩᱢᱩᱴᱩ ᱟᱠᱟᱫᱼᱟ᱾ ᱪᱮᱫ ᱵᱤᱱ ᱢᱮᱱᱟ? ᱟᱹᱰᱤ ᱫᱩᱠ, ᱪᱮᱫ ᱞᱤᱧ ᱢᱮᱱᱟ, ᱛᱮᱦᱮᱧ ᱡᱮᱛᱮ ᱫᱩᱠ ᱠᱷᱚᱵᱚᱨ ᱞᱤᱧ ᱟᱸᱡᱚᱢ ᱟᱠᱟᱫ, ᱱᱚᱜᱼᱚᱭ ᱱᱤᱛ ᱨᱮᱦᱚᱸ ᱱᱚᱜᱼᱚᱭ ᱜᱚᱡ ᱦᱚᱲᱢᱚ ᱠᱚ ᱥᱩᱱᱩᱢ ᱥᱟᱥᱟᱝᱮᱫ ᱠᱤᱱᱟ, ᱢᱮᱫ ᱫᱟᱜ ᱡᱚᱨᱚᱜ ᱠᱟᱱᱟ, ᱟᱹᱰᱤ ᱫᱩᱠ ᱞᱤᱧ ᱵᱩᱡᱷᱟᱹᱣᱮᱫᱼᱟ᱾